ᱡᱩᱜᱽ ᱡᱩᱜᱤᱱᱤ ᱡᱩᱞᱩᱜ ᱠᱟᱱ, ᱫᱤᱥᱚᱢ ᱜᱚᱴᱟ ᱟᱞᱚᱜ ᱠᱟᱱ, ᱚᱱᱠᱟ ᱯᱚᱨᱮ ᱯᱚᱨᱮ ᱠᱚ ᱯᱨᱮᱠᱴᱤᱥ ᱵᱟᱲᱟᱭᱮᱫᱼᱟ ᱠᱚ ᱱᱩᱠᱩ ᱠᱚᱲᱟ ᱠᱚ᱾ ᱡᱚᱦᱟᱨ ᱜᱮ ᱥᱟᱱᱟᱢ ᱠᱚ, ᱥᱟᱶᱛᱮ ᱥᱟᱹᱜᱩᱱ ᱫᱟᱨᱟᱢᱮᱫ ᱵᱚᱱᱟᱹᱧ ᱟᱵᱚᱣᱟᱜ ᱱᱚᱣᱟ ᱪᱮᱱᱮᱞ ᱨᱮ᱾ ᱟᱨ ᱛᱮᱦᱮᱧ ᱫᱚ ᱟᱯᱮ ᱠᱚ ᱞᱟᱹᱜᱤᱫ ᱟᱨ ᱢᱤᱫᱴᱮᱱ ᱱᱟᱯᱟᱭ ᱵᱷᱤᱰᱤᱭᱳ ᱟᱹᱜᱩ ᱠᱟᱛᱮ ᱞᱤᱧ ᱦᱮᱡ ᱥᱮᱴᱮᱨ ᱩᱛᱟᱹᱨ ᱟᱠᱟᱱᱟ ᱛᱟᱵᱚᱱ ᱱᱤᱛᱚᱜ ᱱᱟᱜ, ᱡᱟᱦᱟᱸ ᱥᱮ ᱥᱟᱹᱜᱤ ᱜᱷᱩᱴᱩ ᱠᱷᱚᱱ ᱯᱟᱨᱚᱢ ᱠᱟᱛᱮ ᱛᱟᱵᱚᱱ ᱱᱤᱛᱚᱜ ᱱᱟᱜ ᱱᱚᱰᱮ ᱜᱟᱰᱟ ᱢᱮᱱᱟᱜ ᱟᱠᱟᱫ ᱛᱟᱵᱚᱱ᱾ ᱛᱚ ᱱᱚᱰᱮ ᱱᱚᱣᱟ ᱜᱟᱰᱟ ᱡᱟᱦᱟᱱᱟᱜ ᱯᱳᱞ ᱢᱮᱱᱟᱜ ᱟᱠᱟᱫ ᱛᱟᱵᱚᱱ, ᱛᱚ ᱱᱚᱰᱮ ᱱᱤᱛᱚᱜ ᱱᱟᱜ ᱢᱮᱱᱟᱜ ᱟᱠᱟᱫ ᱞᱤᱧᱟ᱾ ᱟᱨ ᱱᱚᱣᱟ ᱯᱟᱨᱚᱢ ᱠᱟᱛᱮ ᱜᱮ ᱱᱟᱜ ᱢᱮᱱᱟᱜ ᱟᱠᱟᱫ ᱡᱟᱦᱟᱸ ᱥᱮ ᱯᱟᱲᱥᱟ ᱵᱚ ᱢᱮᱱᱮᱜᱼᱟ᱾ ᱟᱨ ᱱᱚᱣᱟ ᱫᱚ ᱯᱟᱲᱟᱜ ᱠᱟᱱᱟ ᱟᱵᱚᱣᱟᱜ ᱱᱚᱣᱟ ᱵᱷᱚᱸᱡᱽ ᱫᱤᱥᱚᱢ ᱨᱮᱱᱟᱜ ᱵᱚᱦᱚᱲᱫᱟ ᱵᱞᱚᱠ᱾ ᱱᱚᱰᱮ ᱫᱚ ᱱᱟᱜ ᱛᱟᱵᱚᱱ ᱡᱟᱦᱟᱸ ᱪᱮ ᱯᱨᱚᱛᱮᱠ ᱵᱚᱨᱥᱚ ᱱᱟᱜ ᱛᱟᱵᱚᱱ ᱯᱟᱛᱟ ᱱᱟᱜ ᱠᱚ ᱦᱩᱭ ᱥᱟᱹᱛ ᱦᱚᱪᱚᱭᱟ, ᱚᱱᱟ ᱥᱟᱶᱛᱮ ᱟᱭᱢᱟ ᱞᱮᱠᱟᱱ ᱯᱨᱳᱜᱨᱟᱢ ᱠᱚ ᱱᱟᱜ ᱠᱚ ᱦᱩᱭ ᱥᱟᱹᱛ ᱦᱚᱪᱚᱭᱟ᱾ ᱛᱚ ᱚᱠᱟ ᱦᱤᱞᱳᱜ ᱛᱟᱵᱚᱱ ᱪᱮᱫ ᱪᱮᱫ ᱯᱨᱳᱜᱨᱟᱢ ᱠᱚ ᱦᱩᱭᱱᱟ ᱟᱨ ᱵᱟᱝ ᱱᱟᱜ ᱛᱟᱵᱚᱱ ᱢᱮᱱᱟᱜ ᱟᱠᱟᱫ, ᱚᱱᱟ ᱠᱚ ᱱᱟᱜ ᱤᱧ ᱞᱟᱹᱭ ᱟᱵᱚᱱᱟ᱾ ᱡᱟᱦᱟᱸ ᱞᱮᱠᱟ ᱡᱚᱥᱟᱨ ᱛᱩᱧ ᱦᱮᱯᱨᱟᱣ, ᱜᱟᱛᱮ ᱮᱱᱮᱡ ᱠᱚ, ᱯᱷᱩᱴᱵᱚᱞ ᱮᱱᱮᱡ ᱠᱚ, ᱯᱟᱛᱟ ᱮᱱᱮᱡ ᱠᱚ ᱚᱠᱟ ᱦᱤᱞᱳᱜ ᱢᱮᱱᱟᱜ ᱟᱠᱟᱫ, ᱚᱱᱟ ᱠᱚ ᱱᱟᱜ ᱤᱧ ᱞᱟᱹᱭ ᱟᱵᱚᱱᱟ ᱱᱚᱣᱟ ᱵᱷᱤᱰᱤᱭᱳ ᱨᱮ᱾ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱛᱚ ᱴᱷᱤᱠ ᱜᱮᱭᱟ, ᱫᱮᱞᱟ ᱛᱚᱵᱮ ᱡᱟᱹᱥᱛᱤ ᱵᱟᱝ ᱜᱷᱟᱹᱲᱤ ᱠᱟᱛᱮ ᱱᱤᱛᱚᱜ ᱫᱚ ᱚᱱᱟ ᱡᱟᱦᱟᱸ ᱥᱮᱫ ᱱᱟᱜ ᱛᱟᱵᱚᱱ ᱯᱨᱳᱜᱨᱟᱢ ᱠᱚ ᱦᱩᱭᱩᱜ ᱠᱟᱱᱟ, ᱚᱱᱛᱮ ᱜᱮ ᱱᱟᱜ ᱤᱧ ᱤᱫᱤ ᱩᱛᱟᱹᱨᱮᱫ ᱵᱚᱱᱟ᱾ A few moments later. ᱟᱨ ᱱᱚᱜᱼᱚᱭ ᱱᱚᱝᱠᱟ ᱢᱮᱱᱟᱜ ᱟᱠᱟᱫ ᱛᱟᱵᱚᱱ ᱟᱹᱛᱩ ᱴᱚᱞᱟ ᱠᱚ, ᱚᱲᱟᱜ ᱫᱩᱣᱟᱹᱨ ᱠᱚᱫᱚ ᱧᱮᱞ ᱫᱟᱲᱮᱭᱟᱜ ᱠᱟᱱ ᱜᱮᱭᱟ ᱯᱮ᱾ ᱱᱚᱣᱟ ᱫᱚ ᱦᱟᱸᱜ ᱯᱟᱛᱟ ᱯᱟᱲᱥᱟ, ᱟᱫᱚ ᱦᱟᱸᱜ ᱵᱚᱲ ᱯᱟᱲᱥᱟ ᱦᱚᱸ ᱱᱟᱜ ᱠᱚ ᱢᱮᱱᱮᱫᱼᱟ᱾ ᱟᱨ ᱱᱚᱜᱼᱚ ᱱᱚᱝᱠᱟ ᱯᱮ ᱧᱮᱞ ᱫᱟᱲᱮᱭᱟᱜ ᱠᱟᱱ ᱜᱮᱭᱟ ᱛᱟᱵᱚᱱ, ᱜᱟᱹᱰᱤ ᱢᱚᱴᱚᱨ ᱠᱚᱛᱮ ᱠᱚ ᱦᱮᱡ ᱵᱟᱲᱟ ᱟᱠᱟᱱᱟ ᱫᱤᱥᱚᱢ ᱦᱚᱲ ᱠᱚ ᱱᱚᱜᱼᱚ ᱱᱚᱝᱠᱟ ᱟᱹᱰᱤ ᱜᱟᱱ ᱜᱮ᱾ ᱟᱨ ᱱᱚᱜᱼᱚ ᱱᱚᱛᱮ ᱱᱟᱜ ᱛᱟᱵᱚᱱ ᱵᱚᱞ ᱮᱱᱮᱡ ᱫᱚ ᱪᱟᱹᱞᱩ ᱟᱠᱟᱱᱟ ᱚᱱᱛᱮ ᱨᱮ, ᱚᱱᱮ ᱚᱱᱛᱮ ᱨᱮ ᱱᱟᱜ ᱵᱚᱞ ᱮᱱᱮᱡ ᱠᱚᱫᱚ ᱚᱱᱠᱟ ᱪᱟᱹᱞᱩ ᱟᱠᱟᱱᱟ ᱟᱹᱰᱤ ᱡᱳᱨᱥᱳᱨ ᱜᱮ᱾ ᱟᱨ ᱫᱚᱠᱟᱱ ᱵᱟᱡᱟᱨ ᱠᱚᱫᱚ ᱱᱚᱜᱼᱚ ᱱᱚᱝᱠᱟ ᱚᱸᱰᱮ ᱠᱚ ᱟᱹᱜᱩ ᱧᱚᱜ ᱟᱠᱟᱫᱼᱟ ᱛᱟᱵᱚᱱ ᱠᱚᱢ ᱥᱚᱢ᱾ ᱫᱚᱠᱟᱱ ᱵᱟᱡᱟᱨ ᱠᱚᱫᱚ ᱱᱚᱜᱼᱚ ᱱᱚᱝᱠᱟ ᱚᱸᱰᱮ ᱱᱟᱜ ᱠᱚ ᱟᱹᱜᱩ ᱧᱚᱜ ᱟᱠᱟᱫᱼᱟ ᱠᱚᱢ ᱥᱚᱢ ᱱᱟᱜ ᱛᱟᱵᱚᱱ ᱛᱮᱦᱮᱧ ᱫᱚ᱾ ᱟᱨ ᱱᱚᱣᱟ ᱛᱚᱨᱟ ᱯᱮ ᱧᱮᱞ ᱫᱟᱲᱮᱭᱟᱜ ᱠᱟᱱᱟ ᱛᱟᱵᱚᱱ, ᱱᱚᱣᱟ ᱫᱚ ᱡᱟᱦᱟᱸ ᱪᱮ ᱡᱚᱥ ᱥᱟᱨ ᱛᱩᱧ ᱦᱮᱯᱨᱟᱣ ᱛᱟᱵᱚᱱ, ᱱᱚᱣᱟ ᱫᱚ ᱱᱟᱜ ᱛᱮᱦᱮᱧ ᱜᱮ ᱱᱟᱜ ᱢᱮᱱᱟᱜ ᱟᱠᱟᱫᱼᱟ ᱛᱟᱵᱚᱱ᱾ ᱟᱨ ᱱᱚᱜᱼᱚ ᱱᱚᱣᱟ ᱰᱨᱟᱢᱟ ᱱᱟᱜ ᱢᱮᱱᱟᱜ ᱟᱠᱟᱫᱼᱟ, ᱱᱚᱣᱟ ᱫᱚ ᱦᱟᱱᱮ 21 ᱛᱟᱹᱨᱤᱠᱷ ᱢᱮᱱᱟᱜ ᱟᱠᱟᱫ ᱛᱟᱵᱚᱱ, ᱞᱤᱴᱟᱹ ᱜᱚᱸᱥᱟᱭ ᱚᱯᱮᱨᱟ᱾ ᱟᱨ ᱚᱱᱟ ᱯᱚᱛᱚᱵ ᱨᱮᱱᱟᱜ ᱧᱩᱛᱩᱢ ᱫᱚ ᱦᱩᱭᱩᱜ ᱠᱟᱱᱟ ᱚᱱᱮ ᱡᱩᱜᱽ ᱡᱩᱜᱤᱱᱤ ᱡᱩᱞᱩᱜ ᱠᱟᱱ ᱫᱤᱥᱚᱢ ᱜᱚᱴᱟ ᱞᱚᱜ ᱠᱟᱱ᱾ ᱚᱱᱠᱟᱱᱟᱜ ᱴᱤᱠᱤᱴ ᱫᱚ VIP 120 ᱢᱮᱱᱟᱜ ᱟᱠᱟᱫᱼᱟ, ᱥᱯᱮᱥᱟᱞ 100 ᱴᱟᱠᱟ ᱟᱨ ᱜᱨᱟᱣᱩᱱᱰ ᱫᱚ ᱱᱟᱜ ᱛᱟᱵᱚᱱ ᱚᱱᱠᱟ 80 ᱴᱟᱠᱟ᱾ ᱛᱚ ᱴᱷᱤᱠ ᱜᱮᱭᱟ, ᱱᱚᱜᱼᱚ ᱱᱚᱝᱠᱟ ᱥᱮᱴᱮᱨᱚᱜ ᱢᱟ, ᱡᱟᱦᱟᱸ ᱥᱮ 21 ᱛᱟᱹᱨᱤᱠᱷ ᱛᱟᱵᱚᱱ ᱱᱚᱜᱼᱚ ᱱᱚᱝᱠᱟ ᱡᱟ ᱯᱟᱛᱟ ᱮᱱᱮᱡ ᱥᱟᱶᱛᱮ ᱱᱟᱜ ᱱᱚᱣᱟ ᱫᱚ ᱢᱮᱱᱟᱜ ᱟᱠᱟᱫᱼᱟ, ᱱᱚᱣᱟ ᱡᱟᱛᱨᱟ ᱫᱚ᱾ ᱟᱨ ᱱᱚᱜᱼᱚ ᱱᱚᱝᱠᱟ ᱛᱟᱵᱚᱱ ᱵᱚᱞ ᱮᱱᱮᱡ ᱪᱟᱹᱞᱩ ᱧᱚᱜ ᱠᱟᱱᱟ, ᱧᱮᱞ ᱧᱚᱜ ᱯᱮ᱾ ᱱᱚᱝᱠᱟ ᱛᱮᱦᱮᱧ ᱫᱚ ᱱᱟᱜ ᱛᱟᱵᱚᱱ ᱫᱚᱥᱟᱨ ᱫᱤᱱ ᱠᱟᱱᱟ ᱪᱮ, ᱵᱚᱞ ᱮᱱᱮᱡ 18 ᱛᱟᱹᱨᱤᱠᱷ ᱠᱷᱚᱱ ᱦᱩᱭᱩᱜ ᱠᱟᱱᱟ, 18, 19 ᱛᱮᱦᱮᱧ ᱜᱮ ᱱᱟᱜ ᱱᱚᱣᱟ ᱫᱚ ᱯᱷᱟᱭᱱᱮᱞᱚᱜᱼᱟ, 18, 19 ᱛᱟᱹᱨᱤᱠᱷ᱾ ᱟᱨ ᱦᱚᱸ, ᱧᱮᱧᱮᱞᱤᱭᱟᱹ ᱵᱚᱭᱦᱟ ᱠᱚ ᱟᱨᱫᱟᱥ ᱛᱟᱦᱮᱸ ᱠᱟᱱᱟ᱾ ᱟᱨ ᱱᱚᱜᱼᱚ ᱱᱚᱝᱠᱟ ᱛᱟᱵᱚᱱ ᱟᱹᱰᱤ ᱱᱟᱯᱟᱭ ᱜᱮ ᱪᱟᱹᱞᱩ ᱟᱠᱟᱱᱟ᱾ ᱡᱟᱦᱳ ᱱᱚᱛᱮ ᱨᱮᱱᱟᱜ ᱛᱟᱵᱚᱱ ᱯᱷᱩᱴᱵᱚᱞ ᱴᱩᱨᱱᱟᱢᱮᱱᱴ ᱠᱚ ᱪᱟᱹᱞᱩ ᱟᱠᱟᱱᱟ᱾ ᱟᱨ ᱛᱮᱦᱮᱧ ᱛᱟᱵᱚᱱ ᱫᱚᱥᱟᱨ ᱫᱤᱱ ᱠᱟᱱᱟ ᱛᱟᱵᱚᱱ ᱯᱷᱩᱴᱵᱚᱞ ᱮᱱᱮᱡ ᱨᱮᱱᱟᱜ ᱫᱚᱥᱟᱨ ᱫᱤᱱ᱾ ᱚᱱᱠᱟ ᱫᱚ 18 ᱛᱟᱹᱨᱤᱠᱷ ᱠᱷᱚᱱ ᱛᱟᱵᱚᱱ ᱱᱚᱣᱟ ᱯᱷᱩᱴᱵᱚᱞ ᱮᱱᱮᱡ ᱫᱚ ᱱᱟᱜ ᱪᱟᱹᱞᱩ ᱟᱠᱟᱱᱟ, 18, 19, ᱛᱮᱦᱮᱧ ᱫᱚ ᱛᱟᱵᱚᱱ 19 ᱛᱟᱹᱨᱤᱠᱷ ᱠᱟᱱᱟ᱾ ᱟᱨ 20 ᱛᱟᱹᱨᱤᱠᱷ ᱫᱚ ᱱᱟᱜ ᱛᱟᱵᱚᱱ ᱢᱮᱱᱟᱜ ᱟᱠᱟᱫᱼᱟ ᱡᱟᱦᱟᱸ ᱪᱮ ᱯᱟᱛᱟ ᱮᱱᱮᱡ ᱟᱨ ᱠᱟᱹᱛᱤ ᱮᱱᱮᱡ ᱱᱟᱜ᱾ ᱟᱨ ᱯᱨᱟᱭᱤᱡᱽ ᱠᱚᱫᱚ ᱟᱹᱰᱤ ᱱᱟᱯᱟᱭ ᱜᱮ ᱱᱟᱜ ᱠᱚ ᱫᱚᱦᱚ ᱟᱠᱟᱫᱼᱟ ᱠᱟᱹᱛᱤ ᱮᱱᱮᱡ ᱯᱟᱦᱴᱟ ᱦᱚᱸ ᱟᱨ ᱯᱟᱛᱟ ᱮᱱᱮᱡ ᱯᱟᱦᱴᱟ ᱦᱚᱸ᱾ ᱟᱨ 21 ᱛᱟᱹᱨᱤᱠᱷ ᱛᱟᱵᱚᱱ ᱡᱟᱦᱟᱸ ᱪᱮ ᱯᱟᱛᱟ ᱮᱱᱮᱡ ᱢᱮᱱᱟᱜ ᱟᱠᱟᱫ ᱛᱟᱵᱚᱱ, ᱟᱨ ᱯᱨᱟᱭᱤᱡᱽ ᱠᱚᱫᱚ ᱟᱹᱰᱤ ᱨᱟᱴᱷᱚ ᱜᱮ ᱱᱟᱜ ᱠᱚ ᱫᱚᱦᱚ ᱟᱠᱟᱫᱼᱟ᱾ ᱚᱱᱟ ᱦᱚᱸ ᱱᱟᱜ ᱧᱮᱞ ᱧᱚᱜ ᱯᱮ᱾ ᱟᱨ ᱧᱤᱫᱟᱹ ᱟᱸᱜᱟ ᱵᱟᱠᱷᱨᱟ ᱡᱟᱦᱟᱸ ᱪᱮ ᱞᱤᱴᱟᱹ ᱜᱚᱸᱥᱟᱭ ᱚᱯᱮᱨᱟ ᱱᱟᱜ ᱮ ᱫᱮᱠᱷᱟᱣᱮᱫᱼᱟ, ᱡᱟᱛᱨᱟ ᱚᱯᱮᱨᱟ᱾ ᱯᱚᱛᱚᱵ ᱨᱮᱱᱟᱜ ᱧᱩᱛᱩᱢ ᱫᱚ ᱦᱩᱭᱩᱜ ᱠᱟᱱᱟ ᱡᱩᱜᱽ ᱡᱩᱜᱤᱱᱤ ᱡᱩᱞᱩᱜ ᱠᱟᱱ ᱫᱤᱥᱚᱢ ᱜᱚᱴᱟ ᱞᱚᱜ ᱠᱟᱱ᱾ ᱛᱚ ᱱᱚᱜᱼᱚ ᱱᱚᱝᱠᱟ ᱟᱹᱰᱤ ᱱᱟᱯᱟᱭ ᱜᱮ ᱱᱟᱜ ᱠᱚ ᱦᱩᱭ ᱦᱚᱪᱚᱭᱮᱫᱼᱟ ᱱᱚᱰᱮ ᱨᱮᱱ ᱠᱚᱢᱤᱴᱤ ᱠᱚᱲᱟ ᱠᱚ᱾ ᱱᱚᱜᱼᱚ ᱱᱚᱝᱠᱟ 20, 21 ᱛᱟᱵᱚᱱ ᱢᱮᱱᱟᱜᱼᱟ ᱡᱟᱦᱟᱸ ᱪᱮ ᱯᱟᱛᱟ ᱮᱱᱮᱡ ᱟᱨ ᱯᱨᱟᱭᱤᱡᱽ ᱠᱚ ᱟᱹᱰᱤ ᱨᱟᱴᱷᱚ ᱜᱮ ᱱᱟᱜ ᱠᱚ ᱫᱚᱦᱚ ᱟᱠᱟᱫᱼᱟ᱾ ᱟᱨ 21 ᱛᱟᱹᱨᱤᱠᱷ ᱫᱚ ᱱᱟᱜ ᱡᱟᱛᱨᱟ ᱚᱯᱮᱨᱟ ᱠᱚ᱾ ᱟᱨ ᱱᱚᱜᱼᱚ ᱱᱚᱝᱠᱟ ᱛᱟᱵᱚᱱ ᱛᱟᱦᱮᱸ ᱠᱟᱱᱟ ᱫᱚᱥᱟᱨ ᱫᱤᱱ ᱤᱫᱤ ᱠᱟᱛᱮ ᱩᱱᱟᱹᱜ ᱵᱷᱤᱲ ᱱᱟᱜ ᱵᱟᱝ ᱵᱩᱡᱷᱟᱹᱜ ᱠᱟᱱᱟ, ᱡᱟᱹᱥᱛᱤ ᱫᱚ ᱱᱟᱜ ᱵᱷᱤᱲ ᱵᱩᱡᱷᱟᱹᱜᱼᱟ 20 ᱛᱟᱹᱨᱤᱠᱷ ᱟᱨ 21 ᱛᱟᱹᱨᱤᱠᱷ ᱛᱟᱵᱚᱱ᱾ ᱟᱨ ᱱᱚᱜᱼᱚ ᱱᱚᱛᱮ ᱨᱮᱫᱚ ᱱᱟᱜ ᱛᱟᱵᱚᱱ ᱡᱟᱦᱟᱸ ᱥᱮ ᱪᱟᱹᱞᱩ ᱟᱠᱟᱱᱟ ᱚᱱᱛᱮ ᱨᱮ ᱡᱚᱥ ᱟᱨ ᱛᱩᱧ ᱦᱮᱯᱨᱟᱣ, ᱚᱱᱛᱮ ᱨᱮ ᱱᱟᱜ ᱛᱟᱵᱚᱱ ᱟᱹᱰᱤ ᱜᱟᱱ ᱜᱮ ᱱᱟᱜ ᱠᱚ ᱦᱮᱡ ᱟᱠᱟᱱᱟ᱾ ᱱᱚᱜᱼᱚ ᱱᱚᱣᱟ ᱜᱟᱹᱰᱤ ᱠᱚᱛᱮ, ᱪᱟᱨ ᱪᱟᱠᱟ ᱜᱟᱹᱰᱤ ᱠᱚᱛᱮ, ᱵᱟᱭᱤᱠ ᱠᱚᱛᱮ ᱠᱚ ᱦᱮᱡ ᱟᱠᱟᱱᱟ᱾ ᱯᱩᱨᱟᱹ ᱫᱟᱲᱮᱭᱟᱜ ᱠᱟᱱᱟ ᱛᱟᱵᱚᱱ᱾ ᱥᱟᱨ ᱪᱮᱫ ᱞᱮᱠᱟ ᱧᱮᱞᱚᱜ ᱠᱟᱱᱟ, ᱧᱮᱞ ᱧᱚᱜ ᱯᱮ᱾ ᱱᱚᱣᱟ ᱦᱚᱸ ᱫᱮᱠᱷᱟᱣ ᱧᱚᱜ ᱟᱠᱚ᱾ ᱟᱨ ᱛᱤᱱᱟᱹᱜ ᱫᱷᱟᱣ ᱦᱩᱭᱱᱟ ᱛᱩᱧ? ᱢᱤᱫ ᱫᱷᱟᱣ ᱜᱮ? ᱢᱤᱫ ᱫᱷᱟᱣ᱾ ᱟᱨ ᱫᱚᱦᱲᱟ ᱪᱟᱱᱥ ᱯᱟᱞᱮᱱᱚᱜ᱾ ᱯᱷᱟᱭᱱᱮᱞ ᱜᱮ ᱱᱤᱭᱟᱹ ᱫᱷᱟᱣ᱾ ᱵᱟᱨ ᱫᱷᱟᱣ ᱠᱷᱟᱱ ᱜᱮ, ᱦᱮᱸ᱾ ᱥᱟᱨ ᱠᱚ ᱧᱮᱞ ᱛᱟᱠᱚ ᱪᱮᱫ ᱞᱮᱠᱟ ᱧᱮᱞᱚᱜ ᱠᱟᱱᱟ ᱥᱟᱨ ᱠᱚ᱾ ᱟᱹᱰᱤ ᱜᱟᱱ ᱜᱮ ᱚᱱᱠᱟ ᱫᱚ ᱱᱟᱜ ᱠᱚ ᱦᱮᱡ ᱥᱮᱴᱮᱨ ᱟᱠᱟᱱᱟ ᱛᱟᱵᱚ ᱱᱚᱣᱟ ᱡᱚᱥ ᱟᱨ ᱛᱩᱧ ᱵᱟᱠᱷᱨᱟ ᱛᱮ᱾ ᱱᱚᱜᱼᱚ ᱱᱚᱝᱠᱟ ᱜᱚᱴᱟ ᱥᱟᱭᱤᱰ ᱠᱚᱛᱮ ᱦᱟᱱᱮ ᱪᱟᱨ ᱪᱟᱠᱟ ᱜᱟᱹᱰᱤ ᱠᱚᱛᱮ ᱠᱚ ᱦᱮᱡ ᱟᱠᱟᱱᱟ ᱟᱹᱰᱤ ᱡᱤᱞᱤᱧ ᱡᱤᱞᱤᱧ ᱠᱷᱚᱱ᱾ ᱱᱚᱜᱼᱚ ᱱᱚᱣᱟ ᱠᱚᱨᱮ ᱢᱮᱱᱟᱜ ᱟᱠᱟᱫ ᱠᱚᱣᱟ ᱱᱩᱠᱩ ᱛᱟᱨᱟ ᱠᱚᱫᱚ᱾ ᱟᱨ ᱦᱟᱱᱮ ᱛᱟᱨᱟ ᱯᱮ ᱧᱮᱞ ᱫᱟᱲᱮᱭᱟᱜ ᱠᱟᱱᱟ, ᱟᱹᱰᱤ ᱡᱤᱞᱤᱧ ᱨᱮᱜᱮ ᱢᱮᱱᱟᱜ ᱟᱠᱟᱫᱼᱟ ᱵᱳᱴ ᱫᱚ, ᱦᱟᱱᱮ ᱟᱹᱰᱤ ᱦᱩᱰᱤᱧ ᱦᱩᱰᱤᱧ ᱧᱮᱞᱚᱜ ᱠᱟᱱᱟ ᱚᱱᱮ ᱚᱱᱛᱮ ᱨᱮ᱾ ᱱᱤᱛ ᱫᱚ ᱯᱮ ᱧᱮᱞ ᱫᱟᱲᱮᱭᱟᱠᱚ ᱠᱟᱱ ᱜᱮᱭᱟ ᱯᱩᱨᱟᱹ ᱟᱜᱼᱥᱟᱨ ᱡᱚᱛᱚ ᱦᱚᱲ ᱨᱮᱱ ᱛᱟᱵᱚᱱ ᱱᱚᱜᱼᱚ ᱱᱚᱝᱠᱟ ᱛᱮ ᱱᱟᱜ ᱠᱚ ᱥᱤᱨᱤᱭᱟᱞ ᱟᱠᱟᱱᱟ ᱧᱮᱞ ᱧᱚᱜ ᱠᱚᱢᱟ᱾ ᱟᱨ ᱱᱚᱜᱼᱚᱭ ᱱᱟᱰᱮ ᱱᱟᱜ ᱠᱚ ᱛᱩᱧᱮᱜᱼᱟ, ᱦᱟᱱᱮ ᱵᱳᱴ ᱯᱮ ᱧᱮᱞ ᱫᱟᱲᱮᱭᱟᱜ ᱠᱟᱱ ᱜᱮᱭᱟ, ᱱᱚᱜᱼᱚᱭ ᱚᱸᱰᱮ ᱱᱟᱜ ᱛᱟᱵᱚᱱ ᱛᱩᱧ ᱪᱟᱹᱞᱩ ᱟᱠᱟᱱᱟ᱾ ᱟᱨ ᱥᱟᱨ ᱠᱚᱫᱚ ᱱᱟᱜ ᱛᱟᱵᱚᱱ ᱵᱟᱯᱮ ᱧᱮᱞ ᱧᱟᱢ ᱠᱚᱣᱟ, ᱟᱹᱰᱤ ᱮᱛᱟᱝ ᱮᱛᱟᱝ ᱜᱮᱭᱟ ᱪᱮᱠᱚ, ᱱᱩᱠᱩ ᱫᱚ ᱱᱟᱜ ᱵᱟᱠᱚ ᱧᱮᱞ ᱧᱟᱢᱚᱜᱼᱟ᱾ ᱛᱤᱨᱮ ᱱᱟᱜ ᱦᱟᱸᱰᱮ ᱠᱚ ᱞᱟᱴᱷᱟᱜᱼᱟ ᱚᱱᱟ ᱵᱳᱴ ᱨᱮ, ᱚᱱᱟ ᱯᱚᱨᱮ ᱩᱛᱟᱹᱨ ᱱᱟᱜ ᱠᱚ ᱚᱸᱰᱮ ᱥᱮᱱ ᱠᱟᱛᱮ ᱩᱛᱟᱹᱨ ᱚᱱᱟ ᱫᱚ ᱵᱟᱰᱟᱭ ᱧᱟᱢᱚᱜᱼᱟ᱾ ᱡᱟᱦᱳ ᱥᱟᱰᱮ ᱠᱟᱱᱟ, ᱚᱠᱚᱭ ᱠᱚᱪᱚᱝ ᱱᱟᱜ ᱠᱚ ᱵᱟᱡᱟᱣᱮᱫ ᱜᱮᱭᱟ ᱵᱳᱴ ᱠᱚ᱾ ᱥᱟᱨ ᱠᱚ ᱧᱮᱞ ᱧᱚᱜ ᱠᱚᱯᱮ ᱪᱮᱫ ᱞᱮᱠᱟ ᱠᱚ ᱧᱮᱞᱚᱜ ᱠᱟᱱᱟ᱾ ᱧᱮᱞ ᱧᱚᱜ ᱯᱮ ᱛᱟᱵᱚᱱ ᱥᱟᱨ ᱠᱚ ᱪᱮᱫ ᱞᱮᱠᱟ ᱠᱚ ᱧᱮᱞᱚᱜ ᱠᱟᱱᱟ, ᱟᱹᱰᱤ ᱵᱷᱮᱜᱟᱨ᱾ ᱱᱩᱠᱤᱱ ᱦᱟᱸᱰᱮ ᱠᱤᱱ ᱯᱩᱨᱟᱹ ᱠᱤᱱ ᱪᱷᱩᱴᱟᱹᱣ ᱟᱠᱟᱱᱟ᱾ ᱛᱚ ᱛᱟᱵᱚᱱ ᱧᱮᱞ ᱧᱚᱜ ᱠᱚᱯᱮ, ᱱᱚᱜᱼᱚ ᱱᱚᱝᱠᱟᱱ ᱠᱚ, ᱱᱚᱜᱼᱚ ᱱᱚᱝᱠᱟ ᱢᱮᱱᱟᱜ ᱟᱠᱟᱫ ᱠᱚᱣᱟ᱾ ᱱᱚᱜᱼᱚ ᱤᱱᱟᱹᱜ ᱠᱷᱟᱱ ᱜᱮ ᱛᱟᱵᱚᱱ ᱯᱩᱨᱟᱹ ᱜᱟᱱ ᱩᱛᱟᱹᱨᱚᱜᱼᱟ᱾ ᱱᱚᱝᱠᱟ ᱜᱮ ᱱᱩᱠᱩ ᱫᱚ ᱱᱟᱦᱟᱜ᱾ ᱛᱚ ᱱᱚᱰᱮ ᱠᱷᱚᱱᱟᱜ ᱠᱚ ᱥᱤᱨᱤᱭᱟᱞ ᱟᱠᱟᱱᱟ, ᱛᱩᱧᱮᱜᱼᱟ ᱠᱚ ᱛᱟᱵᱚᱱ, ᱱᱚᱝᱠᱟᱛᱮ ᱢᱮᱱᱟᱜ ᱟᱠᱟᱫ ᱠᱚᱣᱟ ᱯᱩᱨᱟᱹ ᱱᱚᱝᱠᱟᱛᱮ᱾ ᱦᱟᱸ, ᱦᱟᱸᱰᱮ ᱫᱷᱟᱹᱵᱤᱡ ᱟᱹᱰᱤ ᱟᱹᱰᱤ ᱡᱤᱞᱤᱧ ᱫᱷᱟᱹᱵᱤᱡ ᱛᱟᱵᱚᱱ ᱧᱮᱞᱮᱫ ᱜᱮᱭᱟ ᱯᱮ᱾ ᱯᱩᱨᱟᱹ ᱡᱚᱛᱚ ᱦᱚᱲ ᱜᱮ ᱛᱩᱧ ᱫᱚ ᱱᱟᱦᱟᱜ ᱯᱩᱨᱟᱹ ᱫᱷᱟᱲ ᱫᱷᱟᱲ ᱪᱟᱹᱞᱩ ᱟᱠᱟᱱᱟ, ᱯᱩᱨᱟᱹ ᱠᱮᱴᱮᱡ ᱪᱟᱹᱞᱩ ᱟᱠᱟᱱᱟ ᱛᱩᱧ ᱠᱚᱫᱚ᱾ ᱧᱮᱞ ᱫᱟᱲᱮᱭᱟᱠᱚ ᱠᱟᱱ ᱜᱮᱭᱟ, ᱛᱤᱱᱟᱹᱜ ᱰᱷᱮᱨ ᱢᱮᱱᱟᱜ ᱠᱚᱣᱟ ᱱᱚᱰᱮ ᱥᱟᱨ᱾ ᱱᱚᱜᱼᱚᱭ ᱱᱚᱣᱟ ᱠᱚᱨᱮ ᱛᱤᱱᱟᱹᱜ ᱪᱮᱦᱨᱟ ᱠᱚ ᱧᱮᱞᱚᱜ ᱠᱟᱱᱟ, ᱧᱮᱞ ᱧᱚᱜ ᱠᱚᱯᱮ᱾ ᱱᱚᱜᱼᱚᱭ ᱱᱚᱝᱠᱟ ᱟᱹᱰᱤ ᱪᱮᱦᱨᱟ ᱠᱚ ᱧᱮᱞᱚᱜ ᱠᱟᱱᱟ, ᱧᱮᱞ ᱥᱟᱨ ᱠᱚᱦᱚᱸ᱾ ᱱᱚᱣᱟ ᱡᱟᱦᱟᱱᱟᱜ ᱵᱚᱱ ᱧᱮᱞᱮᱜᱼᱟ, ᱱᱚᱣᱟ ᱫᱚ ᱵᱩᱨᱩ ᱵᱩᱨᱩ ᱨᱮᱱᱟᱜ ᱯᱩᱨᱟᱹ ᱛᱟᱵᱚᱱ ᱟᱲᱟᱜ ᱪᱟᱹᱞᱩ ᱟᱠᱟᱱᱟ, ᱦᱟᱱᱮ ᱥᱟᱸᱭ ᱥᱟᱸᱭ ᱢᱚᱦᱟᱵᱷᱟᱨᱚᱛ ᱥᱮ ᱨᱟᱢᱟᱭᱚᱱ ᱡᱩᱫᱽᱫᱷᱚ ᱪᱟᱹᱞᱩ ᱟᱠᱟᱱ ᱞᱮᱠᱟ᱾ ᱟᱨ ᱪᱮᱫ ᱞᱮᱠᱟ ᱠᱚ ᱟᱲᱟᱜ ᱫᱚᱠᱚ ᱟᱜᱼᱥᱟᱨ ᱵᱟᱪᱮ, ᱨᱟᱢᱟᱭᱚᱱ ᱢᱚᱦᱟᱵᱷᱟᱨᱚᱛ ᱨᱮ ᱪᱮᱫ ᱞᱮᱠᱟ? ᱦᱮᱸ, ᱚᱱᱠᱟ ᱜᱮ ᱥᱟᱸᱭ ᱥᱟᱸᱭ ᱢᱤᱫᱴᱟᱹᱝ ᱟᱜ ᱠᱷᱚᱱ ᱜᱮ ᱟᱹᱰᱤ ᱜᱟᱱ ᱚᱰᱚᱠᱚᱜ ᱠᱟᱱ ᱞᱮᱠᱟ ᱚᱱᱠᱟ, ᱦᱮᱸ, ᱪᱮᱫ ᱞᱮᱠᱟ ᱧᱮᱞᱚᱜ ᱠᱟᱱᱟ, ᱟᱯᱮ ᱦᱚᱸ ᱧᱮᱞ ᱫᱟᱲᱮᱭᱟᱜ ᱠᱟᱱ ᱜᱮᱭᱟ ᱯᱮ᱾ ᱱᱚᱜᱼᱚᱭ ᱱᱚᱝᱠᱟ ᱵᱟᱡᱟᱣ ᱫᱚ ᱱᱟᱦᱟᱜ ᱢᱤᱫ ᱨᱟᱦᱟ ᱠᱚ ᱵᱟᱡᱟᱣᱮᱫ ᱜᱮᱭᱟ ᱱᱟᱰᱮ᱾ ᱢᱮᱱᱟᱜ ᱟᱠᱟᱫᱼᱟ᱾ ᱥᱟᱰᱮ ᱠᱟᱱ ᱜᱮᱭᱟ ᱚᱠᱚᱭᱟᱜ ᱠᱚᱪᱚᱝ᱾ ᱥᱟᱨ ᱫᱚ᱾ ᱛᱟᱥ ᱮᱱᱮᱡ ᱵᱚᱭᱦᱟ ᱠᱚ, ᱡᱟᱦᱟᱸᱭ ᱵᱚᱭᱦᱟ ᱠᱚ ᱡᱩᱫᱤ ᱛᱟᱥ ᱮᱱᱮᱡ ᱥᱟᱱᱟᱭᱮᱫ ᱵᱚᱱᱟ, ᱮᱱᱠᱷᱟᱱ ᱚᱱᱟ ᱵᱟᱵᱞᱟ ᱵᱩᱴᱟᱹ ᱥᱮᱫ ᱥᱮᱱ ᱠᱟᱛᱮ ᱛᱟᱥ ᱵᱚᱱ ᱮᱱᱮᱡ ᱫᱟᱲᱮᱭᱟᱜᱼᱟ᱾ ᱜᱷᱟᱨ ᱵᱷᱤᱛᱤᱨ ᱨᱮᱵᱚ ᱫᱩᱲᱩᱵ ᱟᱠᱟᱱ ᱵᱟᱝ, ᱜᱷᱟᱨ ᱥᱩᱨ ᱨᱮᱵᱚ ᱫᱩᱲᱩᱵ ᱟᱠᱟᱱ᱾ ᱜᱟᱛᱮ, ᱚᱱᱟ ᱠᱚᱨᱮ ᱢᱮᱱᱟᱜ ᱠᱚᱣᱟ ᱛᱟᱵᱚᱱ ᱱᱩᱠᱩ ᱯᱷᱩᱴᱵᱚᱞ ᱯᱞᱮᱭᱟᱨ ᱠᱚ, ᱧᱮᱞ ᱧᱚᱜ ᱠᱚᱢᱟ᱾ ᱛᱚ ᱪᱟᱹᱞᱩ ᱠᱟᱱᱟ ᱪᱮ ᱵᱚᱞ ᱮᱱᱮᱡ ᱠᱚ, ᱮᱱᱠᱷᱟᱱ ᱱᱚᱣᱟ ᱠᱚᱨᱮ ᱯᱩᱨᱟᱹ ᱠᱚ ᱯᱨᱮᱠᱴᱤᱥ ᱵᱟᱲᱟᱭᱮᱫᱼᱟ ᱠᱚ ᱱᱩᱠᱩ ᱠᱚᱲᱟ ᱠᱚ᱾ ᱟᱵᱚᱨᱮᱱ ᱞᱟᱭᱤᱱᱢᱮᱱ ᱠᱚᱲᱟ᱾ ᱱᱚᱜᱼᱚ ᱱᱚᱝᱠᱟ ᱛᱟᱵᱚᱱ ᱞᱟᱹᱭ ᱥᱟᱰᱮ ᱟᱸᱡᱚᱢᱟᱫ ᱵᱚᱱᱟᱹᱧ ᱪᱮ ᱚᱠᱟ ᱦᱤᱞᱳᱜ ᱪᱮᱫ ᱪᱮᱫ ᱯᱨᱳᱜᱨᱟᱢ ᱠᱷᱚᱱᱟᱜ ᱢᱮᱱᱟᱜ ᱟᱠᱟᱫᱼᱟ᱾ ᱡᱟᱦᱟᱸ ᱞᱮᱠᱟ ᱛᱟᱵᱚᱱ 18-19 ᱫᱚ ᱱᱟᱜ ᱛᱟᱵᱚᱱ ᱯᱷᱩᱴᱵᱚᱞ ᱴᱩᱨᱱᱟᱢᱮᱱᱴ ᱛᱟᱦᱮᱸ ᱞᱮᱱᱟ, ᱛᱚ ᱛᱮᱦᱮᱧ ᱫᱚ ᱛᱟᱵᱚᱱ 19 ᱛᱟᱹᱨᱤᱠᱷ ᱠᱟᱱᱟ, ᱛᱮᱦᱮᱧ ᱫᱚ ᱱᱟᱜ ᱯᱷᱟᱭᱱᱮᱞᱚᱜ ᱠᱟᱱᱟ ᱯᱷᱩᱴᱵᱚᱞ ᱴᱩᱨᱱᱟᱢᱮᱱᱴ ᱫᱚ᱾ ᱟᱨ 20 ᱛᱟᱹᱨᱤᱠᱷ ᱫᱚ ᱱᱟᱜ ᱛᱟᱵᱚᱱ ᱠᱟᱹᱛᱤ ᱮᱱᱮᱡ ᱱᱟᱜ ᱢᱮᱱᱟᱜ ᱟᱠᱟᱫᱼᱟ, ᱚᱱᱟ ᱥᱟᱶᱛᱮ ᱯᱟᱛᱟ ᱮᱱᱮᱡ ᱱᱟᱜ ᱢᱮᱱᱟᱜ ᱟᱠᱟᱫ ᱛᱟᱵᱚᱱ, ᱟᱨ ᱯᱨᱟᱭᱤᱡᱽ ᱠᱚᱦᱚᱸ ᱢᱮᱱᱟᱜ ᱟᱠᱟᱫ ᱜᱮᱭᱟ ᱟᱹᱰᱤ ᱱᱟᱯᱟᱭ ᱜᱮ᱾ ᱟᱨ 21 ᱛᱟᱹᱨᱤᱠᱷ ᱛᱟᱵᱚᱱ ᱡᱟᱦᱟᱸ ᱪᱮ ᱯᱟᱛᱟ ᱮᱱᱮᱡ ᱱᱟᱜ ᱢᱮᱱᱟᱜ ᱟᱠᱟᱫ, ᱟᱬᱜᱟᱛ ᱠᱷᱚᱱ ᱯᱟᱛᱟ ᱮᱱᱮᱡ ᱱᱟᱜ ᱦᱩᱭ ᱥᱟᱹᱛᱚᱜᱼᱟ ᱛᱟᱵᱚᱱ, ᱟᱨ ᱯᱨᱟᱭᱤᱡᱽ ᱠᱚᱫᱚ ᱟᱹᱰᱤ ᱱᱟᱯᱟᱭ ᱜᱮ ᱱᱟᱜ ᱠᱚ ᱫᱚᱦᱚ ᱟᱠᱟᱫᱼᱟ, ᱚᱱᱟ ᱠᱚ ᱱᱟᱜ ᱧᱮᱞ ᱧᱚᱜ ᱯᱮ, ᱟᱯᱮ ᱦᱚᱸ ᱱᱟᱜ ᱤᱧ ᱫᱮᱠᱷᱟᱣ ᱧᱚᱜ ᱟᱯᱮ ᱠᱟᱱᱟ᱾ ᱰᱨᱮᱥᱤᱝ ᱴᱮᱵᱩᱞ ᱠᱚ ᱢᱮᱱᱟᱜ ᱟᱠᱟᱫ, ᱚᱱᱠᱟᱜᱮ ᱟᱭᱢᱟ ᱞᱮᱠᱟᱱ ᱯᱨᱟᱭᱤᱡᱽ ᱠᱚ ᱱᱟᱜ ᱢᱮᱱᱟᱜ ᱟᱠᱟᱫᱼᱟ᱾ ᱟᱨ ᱢᱤᱥ ᱯᱟᱛᱟ ᱢᱟᱹᱭ ᱵᱟᱠᱷᱨᱟ ᱵᱟᱝ ᱫᱚ ᱯᱨᱟᱭᱤᱡᱽ ᱱᱟᱜ ᱢᱮᱱᱟᱜ ᱟᱠᱟᱫᱼᱟ ᱪᱮ ᱚᱠᱟ ᱞᱮᱠᱟ, ᱚᱱᱠᱟ ᱠᱚᱢᱤᱴᱤ ᱱᱟᱜ ᱠᱚ ᱞᱟᱹᱭ ᱵᱟᱲᱟᱭᱮᱫᱼᱟ ᱛᱟᱦᱮᱱᱚᱜ᱾ ᱟᱨ ᱧᱤᱫᱟᱹ ᱟᱸᱜᱟ ᱵᱟᱠᱷᱨᱟ ᱡᱟᱦᱟᱸ ᱪᱮ ᱡᱟᱛᱨᱟ ᱚᱯᱮᱨᱟ ᱱᱟᱜ ᱛᱟᱵᱚᱱ ᱦᱩᱭ ᱥᱟᱹᱛᱚᱜᱼᱟ, ᱞᱤᱴᱟᱹ ᱜᱚᱸᱥᱟᱭ ᱚᱯᱮᱨᱟ ᱱᱟᱜ ᱮ ᱫᱮᱠᱷᱟᱣᱮᱫᱼᱟ᱾ ᱟᱨ ᱯᱚᱛᱚᱵ ᱨᱮᱱᱟᱜ ᱧᱩᱛᱩᱢ ᱫᱚ ᱦᱩᱭᱩᱜ ᱠᱟᱱᱟ ᱚᱱᱮ ᱚᱱᱠᱟ ᱡᱩᱜᱽ ᱡᱩᱜᱽᱱᱤ ᱡᱩᱞᱩᱜ ᱠᱟᱱ ᱫᱤᱥᱚᱢ ᱜᱚᱴᱟ ᱞᱚᱜ ᱠᱟᱱ ᱛᱟᱵᱚᱱ᱾ ᱛᱚ ᱴᱷᱤᱠ ᱜᱮᱭᱟ, ᱡᱟᱦᱟᱸ ᱛᱤᱱᱟᱹᱜ ᱜᱮ ᱱᱟᱜ ᱢᱮᱱᱟᱜ ᱵᱚᱱᱟ ᱫᱤᱥᱚᱢ ᱯᱮᱲᱟ ᱠᱚ, ᱧᱮᱧᱮᱞᱤᱭᱟᱹ ᱵᱚᱭᱦᱟ ᱠᱚ, ᱥᱩᱨ ᱥᱩᱯᱩᱨ ᱠᱚᱨᱮᱱ ᱥᱮᱴᱮᱨᱚᱜ ᱢᱟ, ᱧᱮᱞ ᱢᱟ ᱚᱠᱟ ᱞᱮᱠᱟ ᱦᱩᱭ ᱥᱟᱹᱛᱚᱜ ᱠᱟᱱᱟ ᱱᱚᱣᱟ ᱯᱟᱲᱥᱟ ᱨᱮ ᱛᱟᱵᱚᱱ ᱡᱟᱦᱟᱸ ᱪᱮ ᱯᱟᱛᱟ᱾ ᱟᱨ ᱱᱚᱣᱟ ᱫᱚ ᱱᱟᱜ ᱛᱟᱵᱚᱱ ᱡᱟᱦᱟᱸ ᱪᱮ ᱵᱳᱰ ᱯᱟᱲᱥᱟ ᱦᱚᱸ ᱱᱟᱜ ᱠᱚ ᱢᱮᱱᱮᱜᱼᱟ᱾ ᱛᱚ ᱴᱷᱤᱠ ᱜᱮᱭᱟ, ᱥᱮᱴᱮᱨᱚᱜ ᱢᱟ ᱫᱤᱥᱚᱢ ᱯᱮᱲᱟ ᱠᱚ, ᱱᱚᱜᱼᱚᱭ ᱱᱚᱝᱠᱟ ᱞᱟᱹᱭ ᱧᱚᱜ ᱟᱵᱚᱱ ᱠᱟᱹᱱᱟᱹᱧ ᱛᱟᱵᱚᱱ ᱦᱮᱡ ᱠᱟᱛᱮᱫ᱾ ᱟᱨ ᱛᱮᱦᱮᱧ ᱫᱚ ᱱᱟᱜ ᱛᱟᱵᱚᱱ ᱚᱱᱠᱟ ᱫᱚᱠᱟᱱ ᱵᱟᱡᱟᱨ ᱠᱚ ᱚᱱᱠᱟ ᱱᱟᱜ ᱵᱟᱭ ᱞᱟᱜᱟᱣ ᱜᱚᱫ ᱟᱠᱟᱱᱟ, ᱪᱮᱫᱟᱜ ᱥᱮ ᱛᱮᱦᱮᱧ ᱫᱚ ᱱᱟᱜ ᱫᱚᱥᱟᱨ ᱫᱤᱱ ᱠᱟᱱᱟ ᱥᱮ, ᱮᱱᱠᱷᱟᱱ ᱩᱱᱟᱹᱜ ᱱᱟᱜ ᱦᱚᱲ ᱠᱚᱦᱚᱸ ᱵᱟᱠᱚ ᱦᱮᱡ ᱵᱟᱲᱟ ᱧᱚᱜ ᱟᱠᱟᱱᱟ᱾ ᱟᱨ ᱚᱱᱠᱟ ᱯᱚᱱᱤ ᱯᱚᱨᱤᱵᱟᱨ ᱫᱚᱠᱟᱱ ᱠᱚ ᱚᱱᱠᱟ ᱵᱟᱭ ᱞᱟᱜᱟᱣ ᱧᱚᱜ ᱟᱠᱟᱱᱟ᱾ ᱡᱟᱹᱥᱛᱤ ᱫᱚ ᱱᱟᱜ ᱛᱟᱵᱚᱱ ᱵᱷᱤᱲᱚᱜᱼᱟ 20 ᱛᱟᱹᱨᱤᱠᱷ ᱟᱨ 21 ᱛᱟᱹᱨᱤᱠᱷ ᱯᱟᱛᱟ ᱮᱱᱮᱡ ᱢᱮᱱᱟᱜ ᱟᱠᱟᱫ ᱥᱮ, ᱟᱨ ᱚᱱᱟ ᱥᱟᱶᱛᱮ ᱠᱟᱹᱴᱤᱡ ᱮᱱᱮᱡ ᱠᱚ, ᱧᱤᱫᱟᱹ ᱵᱟᱠᱷᱨᱟ ᱡᱟᱦᱟᱸ ᱪᱮ ᱰᱨᱟᱢᱟ ᱠᱚ ᱢᱮᱱᱟᱜ ᱟᱠᱟᱫ, ᱤᱱᱟᱹ ᱦᱤᱞᱳᱜ ᱜᱮ ᱚᱱᱠᱟ ᱫᱚ ᱡᱟᱹᱥᱛᱤ ᱫᱚ ᱱᱟᱜ ᱫᱤᱥᱚᱢ ᱦᱚᱲ ᱠᱚᱫᱚ ᱱᱟᱜ ᱠᱚ ᱦᱤᱡᱩᱜᱼᱟ ᱮᱱᱮᱡ ᱵᱟᱠᱷᱨᱟ ᱛᱮ, ᱧᱮᱧᱮᱞ ᱵᱟᱠᱷᱨᱟ ᱛᱮ, ᱱᱚᱜᱼᱚ ᱱᱚᱝᱠᱟ᱾ ᱛᱚ ᱴᱷᱤᱠ ᱜᱮᱭᱟ, ᱡᱟᱦᱟᱸ ᱛᱤᱱᱟᱹᱜ ᱜᱮ ᱱᱟᱜ ᱢᱮᱱᱟᱜ ᱵᱚᱱᱟ ᱫᱤᱥᱚᱢ ᱯᱮᱲᱟ ᱠᱚ ᱥᱮᱴᱮᱨᱚᱜ ᱢᱟ, ᱧᱮᱞ ᱢᱟ ᱚᱠᱟ ᱞᱮᱠᱟ ᱦᱩᱭ ᱥᱟᱹᱛᱚᱜ ᱠᱟᱱᱟ, ᱚᱠᱟ ᱞᱮᱠᱟ ᱨᱟᱹᱥᱠᱟᱹ ᱠᱚ ᱱᱚᱰᱮ ᱱᱟᱜ ᱵᱩᱡᱷᱟᱹᱜ ᱠᱟᱱᱟ, ᱚᱱᱟ ᱫᱚ ᱦᱮᱡ ᱠᱟᱛᱮ ᱮᱱᱟᱝ ᱵᱚ ᱵᱟᱲᱟᱭ ᱧᱟᱢ ᱫᱟᱲᱮᱭᱟᱜᱼᱟ ᱛᱟᱵᱚᱱ᱾ ᱛᱚ ᱴᱷᱤᱠ ᱜᱮᱭᱟ, ᱡᱟᱦᱟᱸ ᱛᱤᱱᱟᱹᱜ ᱜᱮ ᱱᱟᱜ ᱢᱮᱱᱟᱜ ᱵᱚᱱᱟ ᱥᱮᱴᱮᱨᱚᱜ ᱢᱟ᱾ ᱟᱨ ᱱᱚᱣᱟ ᱡᱟᱦᱟᱸ ᱱᱚᱣᱟ ᱵᱳᱰ ᱯᱟᱲᱥᱟ ᱟᱨ ᱵᱟᱝ ᱱᱟᱜ ᱯᱟᱛᱟ ᱯᱟᱲᱥᱟ, ᱱᱚᱣᱟ ᱫᱚ ᱱᱟᱜ ᱡᱟᱦᱟᱸ ᱥᱮ ᱨᱚᱛᱚᱱ ᱥᱟᱹᱭ ᱟᱨ ᱱᱚᱣᱟ ᱜᱤᱫᱤ ᱜᱷᱟᱹᱴᱤ ᱦᱚᱨ ᱨᱮ ᱱᱟᱜ ᱢᱮᱱᱟᱜ ᱟᱠᱟᱫ ᱛᱟᱵᱚᱱ᱾ ᱜᱤᱫᱤ ᱜᱷᱟᱹᱴᱤ ᱠᱷᱚᱱ ᱞᱟᱜᱽ ᱵᱷᱟᱜᱽ ᱤᱱᱟᱹ 5-6 ᱠᱤᱞᱳᱢᱤᱴᱟᱨ ᱜᱟᱱ, ᱟᱨ ᱨᱚᱛᱚᱱ ᱥᱟᱹᱭ ᱥᱮᱫ ᱠᱷᱚᱱ ᱦᱚᱸ ᱱᱟᱜ ᱤᱱᱟᱹ 4-5 ᱠᱤᱞᱳᱢᱤᱴᱟᱨ ᱜᱟᱱ ᱱᱟᱜ ᱯᱟᱲᱟᱜᱼᱟ᱾ ᱛᱚᱵᱮ ᱤᱱᱟᱹ ᱱᱚᱣᱟ ᱛᱟᱞᱟ ᱨᱮᱜᱮ ᱱᱟᱜ ᱢᱮᱱᱟᱜ ᱟᱠᱟᱫ ᱛᱟᱵᱚᱱ ᱱᱚᱣᱟ ᱯᱟᱲᱥᱟ ᱫᱚ᱾ ᱛᱚ ᱱᱚᱣᱟ ᱥᱟᱴᱟᱣ ᱨᱮᱜᱮ ᱱᱟᱜ ᱛᱟᱵᱚᱱ ᱯᱨᱳᱜᱨᱟᱢ ᱠᱚᱫᱚ ᱱᱟᱜ ᱠᱚ ᱦᱩᱭ ᱥᱟᱹᱛ ᱦᱚᱪᱚᱭᱮᱫᱼᱟ᱾ ᱛᱚ ᱴᱷᱤᱠ ᱜᱮᱭᱟ, ᱟᱨ ᱡᱟᱦᱟᱸ ᱜᱚᱰᱟ ᱨᱮ ᱛᱟᱵᱚᱱ ᱱᱟᱜ ᱦᱩᱭ ᱥᱟᱹᱛᱚᱜ ᱠᱟᱱᱟ ᱯᱷᱩᱴᱵᱚᱞ ᱴᱩᱨᱱᱟᱢᱮᱱᱴ, ᱚᱸᱰᱮ ᱜᱮ ᱱᱟᱜ ᱛᱟᱵᱚᱱ ᱡᱟᱦᱟᱸ ᱪᱮ ᱮᱱᱮᱡ ᱟᱠᱷᱲᱟ ᱫᱚ, ᱟᱨ ᱵᱟᱝ ᱱᱟᱜ ᱛᱟᱵᱚᱱ ᱚᱸᱰᱮ ᱜᱮ ᱱᱟᱜ ᱡᱟᱦᱟᱸ ᱪᱮ ᱥᱟᱡᱟᱣ ᱠᱟᱱᱟ ᱛᱟᱵᱚᱱ ᱟᱠᱷᱲᱟ ᱠᱚᱫᱚ, ᱡᱮ ᱟᱞᱚᱯᱮ ᱵᱷᱟᱹᱵᱤᱭᱟ ᱡᱮ ᱱᱚᱝᱠᱟᱱᱟᱜ ᱢᱤᱫᱴᱟᱝ ᱠᱷᱟᱹᱞᱤ ᱜᱚᱰᱟ ᱨᱮᱜᱮ ᱦᱩᱭᱩᱜᱼᱟ᱾ ᱚᱸᱰᱮ ᱫᱚ ᱱᱟᱜ ᱥᱟᱡᱟᱣ ᱠᱟᱱᱟ ᱛᱟᱵᱚᱱ, ᱥᱟᱭᱤᱰ ᱠᱚᱛᱮ ᱦᱚᱸ ᱠᱚ ᱥᱟᱡᱟᱣ ᱠᱚ, ᱟᱨ ᱟᱹᱰᱤ ᱱᱟᱯᱟᱭ ᱜᱮ ᱱᱟᱜ ᱠᱚ ᱥᱟᱡᱟᱣᱟ ᱛᱟᱵᱚᱱ ᱮᱱᱮᱡ ᱟᱠᱷᱲᱟ ᱠᱚᱫᱚ᱾ ᱟᱨ ᱱᱤᱛᱚᱜ ᱫᱚ ᱯᱷᱩᱴᱵᱚᱞ ᱴᱩᱨᱱᱟᱢᱮᱱᱴ ᱪᱟᱹᱞᱩ ᱟᱠᱟᱱᱟ ᱪᱮ, ᱚᱱᱟ ᱤᱫᱤ ᱠᱟᱛᱮ ᱛᱟᱵᱚᱱ ᱱᱟᱜ ᱱᱤᱛᱚᱜ ᱫᱚ ᱱᱟᱜ ᱵᱟᱠᱚ ᱥᱟᱡᱟᱣ ᱟᱠᱟᱫ ᱮᱱᱮᱡ ᱟᱠᱷᱲᱟ ᱠᱚᱫᱚ᱾ ᱱᱤᱛᱚᱜ ᱫᱚ ᱱᱟᱜ ᱱᱚᱝᱠᱟ ᱛᱟᱵᱚᱱ ᱠᱷᱟᱹᱞᱤ ᱜᱮᱭᱟ, ᱟᱨ ᱵᱟᱠᱷᱟᱱ ᱱᱟᱜ ᱠᱚ ᱡᱟᱣ ᱥᱮᱨᱢᱟ ᱠᱚᱫᱚ ᱱᱟᱜ ᱠᱚ ᱥᱟᱡᱟᱣ ᱜᱮᱭᱟ ᱛᱟᱵᱚᱱ ᱡᱟᱦᱟᱸ ᱪᱮ ᱮᱱᱮᱡ ᱟᱠᱷᱲᱟ ᱠᱚᱫᱚ ᱟᱹᱰᱤ ᱱᱟᱯᱟᱭ ᱜᱮ ᱥᱟᱭᱤᱰ ᱠᱚᱛᱮ ᱱᱟᱜ ᱠᱚ ᱞᱟᱜᱟᱣᱟ, ᱞᱩᱜᱽᱲᱤ ᱠᱚ ᱱᱟᱜ ᱠᱚ ᱟᱹᱰᱤ ᱱᱟᱯᱟᱭ ᱜᱮ ᱱᱟᱜ ᱠᱚ ᱥᱟᱡᱟᱣᱟ᱾ ᱴᱷᱤᱠ ᱜᱮᱭᱟ, ᱡᱟᱦᱟᱸ ᱛᱤᱱᱟᱹᱜ ᱜᱮ ᱱᱟᱜ ᱢᱮᱱᱟᱜ ᱵᱚᱱᱟ ᱥᱮᱴᱮᱨᱚᱜ ᱢᱟ᱾